ᱪᱮᱫ ᱮᱢ ᱥᱚᱪ ᱫᱟᱭᱟ? ᱩᱱᱤ ᱥᱮ ᱯᱟᱠᱠᱟ ᱮᱠᱫᱚᱢ ᱜᱚᱲᱟ ᱨᱮ ᱦᱟᱺᱰᱤ ᱪᱚᱰᱚᱨ ᱠᱟᱛᱮ ᱦᱮᱡ ᱟᱠᱟᱱᱟ, ᱚᱱᱟ ᱠᱷᱟᱹᱛᱤᱨ ᱛᱮ ᱡᱤᱛᱟᱹᱜ ᱠᱟᱱᱟ᱾ ᱟᱨᱮ, ᱟᱵᱮᱱ ᱫᱚ ᱵᱟᱵᱮᱱ ᱵᱟᱲᱟᱭᱟ, ᱛᱤᱦᱤᱧ ᱤᱧ ᱦᱤᱡᱩᱜ ᱜᱷᱩᱲᱤ ᱥᱮᱛᱟ ᱧᱮᱞ ᱠᱟᱛᱮᱧ ᱦᱮᱡ ᱟᱠᱟᱱᱟ᱾ ᱪᱮᱫ ᱮᱢ ᱠᱩᱥᱤᱜ ᱠᱟᱱᱟ ᱭᱟ ᱤᱱᱟᱹᱜ ᱫᱚ? ᱟᱨᱮ, ᱪᱮᱫ ᱞᱮᱠᱟᱧ ᱞᱟᱹᱭᱟᱢᱟ? ᱞᱟᱹᱭᱟᱢ ᱠᱷᱟᱱ ᱟᱢ ᱦᱚᱸ ᱡᱳᱥ ᱨᱮᱢ ᱦᱮᱡ ᱞᱟᱯᱚᱲᱚᱜᱼᱟ᱾ ᱥᱟᱯᱷᱟ ᱥᱟᱯᱷᱟ ᱞᱟᱹᱭ ᱢᱮᱥᱮ ᱭᱟ, ᱪᱮᱫ ᱮᱢ ᱞᱟᱸᱫᱟᱭᱮᱫᱟ? ᱟᱞᱮ ᱚᱲᱟᱜ ᱨᱮ ᱵᱟᱨᱭᱟ ᱥᱮᱛᱟ ᱦᱮᱱᱟᱜ ᱠᱤᱱᱟ, ᱨᱳᱡᱽ ᱦᱤᱞᱳᱜ ᱡᱟᱸᱜᱟ ᱡᱚᱦᱟᱨ ᱠᱟᱛᱮᱧ ᱦᱤᱡᱩᱜᱼᱟ᱾ ᱵᱟᱥᱮᱡ ᱠᱷᱟᱡ ᱭᱟ ᱤᱧ ᱦᱚᱧ ᱡᱤᱛᱟᱹᱜ ᱠᱷᱟᱡ᱾ ᱦᱮᱸᱫᱟᱭᱟ ᱱᱩᱠᱤᱱ ᱵᱷᱮᱲᱟ ᱢᱟ ᱩᱭᱥᱤᱧ ᱞᱟᱹᱭ ᱞᱮᱫ ᱟᱨ ᱯᱟᱹᱛᱭᱟᱹᱣ ᱱᱟᱯᱚᱲᱮᱱ ᱠᱤᱱ᱾ ᱦᱮᱸ ᱢᱟᱭᱟ, ᱨᱳᱡᱽ ᱦᱤᱞᱳᱜ ᱦᱟᱸᱜ ᱡᱚᱦᱟᱨ ᱛᱟᱭ ᱵᱮᱱ ᱡᱟᱸᱜᱟ᱾ ᱚᱠᱟ ᱞᱮᱠᱟ ᱪᱚ ᱵᱮᱥ ᱵᱟᱹᱧ ᱵᱩᱡᱷᱟᱹᱣᱮᱫ᱾ ᱪᱤᱠᱟᱹᱭᱟ, ᱵᱮᱥ ᱵᱟᱹᱧ ᱵᱩᱡᱷᱟᱹᱣ ᱫᱟ᱾ ᱟᱭᱳ ᱜᱚ᱾ ᱵᱟᱝ ᱫᱚ ᱠᱩᱠᱢᱩ ᱛᱤᱧ ᱡᱤᱛᱟᱹᱣ ᱟᱠᱟᱱ ᱭᱟ ᱱᱩᱱᱟᱹᱜ ᱜᱟᱱ ᱜᱩᱞᱤ ᱫᱚ᱾ ᱟᱨᱮ ᱦᱟᱭ᱾ ᱠᱩᱠᱢᱩ ᱛᱮ ᱵᱟᱠᱷᱟᱡ ᱪᱮᱫ, ᱟᱢ ᱫᱚ ᱵᱮᱥ ᱨᱮᱫᱚᱢ ᱡᱤᱛᱟᱹᱜᱼᱟ?